ᱡᱚᱦᱟᱨ ᱜᱮ ᱱᱚᱣᱟ ᱢᱩᱨᱢᱩ ᱠᱚᱲᱟ ᱢᱤᱭᱩᱡᱤᱥᱤᱭᱟᱱ ᱵᱞᱚᱜ ᱵᱷᱤᱰᱤᱭᱳ ᱨᱮ᱾ ᱟᱨ ᱱᱤᱛᱚᱜ ᱫᱚ ᱟᱹᱞᱤᱧ ᱯᱮ ᱧᱮᱞ ᱞᱤᱧᱟ, ᱤᱧ ᱫᱚ ᱥᱩᱥᱤᱞ ᱟᱨ ᱱᱩᱭ ᱫᱚ ᱨᱟᱡᱤᱵᱽ᱾ ᱟᱨ ᱯᱟᱹᱦᱤᱞ ᱫᱷᱚᱢ ᱥᱚᱜᱚᱭ ᱞᱤᱧ ᱪᱟᱞᱟᱜ ᱠᱟᱱᱟ ᱡᱷᱟᱲᱠᱷᱚᱸᱰ ᱫᱤᱥᱚᱢ᱾ ᱦᱮᱸ, ᱟᱨ ᱵᱞᱚᱜ ᱞᱤᱧ ᱵᱮᱱᱟᱣ ᱮᱫᱟ, ᱵᱚᱞᱮ ᱚᱸᱰᱮ ᱠᱷᱚᱡ ᱡᱟᱨᱱᱤ ᱞᱤᱧ ᱥᱴᱟᱨᱴ ᱠᱟᱫᱟ᱾ ᱟᱫᱚ ᱞᱤᱧ ᱪᱟᱞᱟᱜᱼᱟ ᱟᱨ ᱱᱚᱣᱟ ᱡᱟᱨᱱᱤ ᱨᱮ ᱟᱯᱮ ᱠᱚ ᱛᱟᱦᱮᱱ ᱯᱮ, ᱡᱮᱢᱚᱱ ᱟᱨᱦᱚᱸ ᱚᱱᱠᱟᱱᱟᱜ ᱤᱧ ᱩᱫᱩᱜ ᱟᱵᱚᱱ ᱱᱚᱣᱟ ᱡᱟᱨᱱᱤ ᱛᱷᱨᱩ ᱨᱮ ᱪᱟᱞᱟᱜ ᱛᱩᱞᱩᱡ ᱥᱚᱯᱷᱚᱨ ᱨᱮ ᱪᱮᱫ ᱠᱚ ᱧᱟᱢ ᱫᱟᱞᱤᱧ ᱥᱮ ᱧᱮᱞ ᱫᱟᱞᱤᱧ ᱱᱟᱣᱟ ᱱᱟᱣᱟ ᱡᱤᱱᱤᱥ᱾ ᱟᱨᱚ ᱦᱟᱸᱰᱮ ᱡᱷᱟᱲᱠᱷᱚᱸᱰ ᱥᱮᱱ ᱪᱟᱞᱟᱣ ᱠᱟᱛᱮ ᱚᱸᱰᱮ ᱯᱟᱦᱟᱲᱤ ᱠᱟᱱᱟ ᱥᱮ ᱜᱟᱰᱟ ᱟᱲᱮ ᱠᱟᱱᱟ ᱮᱱᱛᱮ ᱢᱮᱱ ᱫᱟᱠᱚ, ᱦᱮᱸ, ᱢᱮᱱ ᱫᱟᱠᱚ ᱜᱟᱝᱜᱟ ᱜᱟᱰᱟ ᱦᱚᱸ ᱛᱟᱵ ᱦᱩᱭᱩᱜ ᱠᱟᱱᱟ᱾ ᱟᱫᱚ ᱯᱟᱹᱦᱤᱞ ᱫᱚᱢ ᱞᱤᱧ ᱪᱟᱞᱟᱜ ᱠᱟᱱᱟ, ᱚᱱᱟᱛᱮ ᱟᱹᱰᱤ ᱨᱟᱹᱥᱠᱟᱹ ᱞᱤᱧ ᱟᱹᱭᱠᱟᱹᱣ ᱮᱫᱟ ᱵᱚᱞᱮ᱾ ᱦᱮᱸ, ᱟᱨ ᱚᱱᱟᱛᱮ ᱢᱟ ᱱᱚᱣᱟ ᱵᱞᱚᱜ ᱵᱷᱤᱰᱤᱭᱳ ᱚᱱᱠᱟ ᱜᱮ ᱵᱮᱱᱟᱣ, ᱚᱱᱟᱛᱮ ᱵᱚᱦᱚᱲᱟ ᱞᱤᱧ ᱫᱮᱡᱚᱜ ᱞᱟᱹᱜᱤᱫ ᱵᱚᱥ ᱨᱮ᱾ ᱟᱨ ᱢᱟ ᱟᱨᱚ ᱚᱱᱠᱟ ᱜᱮ ᱵᱮᱱᱟᱣ ᱜᱮ ᱛᱟᱦᱮᱱ ᱯᱮ ᱱᱚᱣᱟ ᱵᱞᱚᱜ ᱨᱮ, ᱤᱧ ᱦᱚᱸ ᱩᱫᱩᱜ ᱟᱯᱮᱭᱟ᱾ ᱟᱨ ᱱᱤᱛᱚᱜ ᱫᱚ ᱥᱟᱹᱨᱥᱤ ᱨᱮ ᱢᱮᱱᱟᱜ ᱞᱮᱭᱟ, ᱱᱚᱰᱮ ᱵᱚᱥ ᱞᱮ ᱥᱟᱵ ᱞᱟᱹᱜᱤᱫ᱾ ᱵᱚᱦᱨᱟ ᱠᱷᱚᱡ ᱵᱚᱥ ᱵᱟᱞᱮ ᱥᱟᱵ ᱫᱟᱲᱮᱭᱟᱫᱟ, ᱵᱟᱞᱮ ᱧᱟᱢ ᱞᱮᱫ ᱛᱮ ᱥᱟᱹᱨᱥᱤ ᱞᱮ ᱦᱮᱡ ᱮᱱᱟ᱾ ᱟᱨ ᱥᱟᱹᱨᱥᱤ ᱨᱮ ᱱᱚᱰᱮ ᱠᱷᱚᱡ ᱵᱚᱥ ᱞᱮ ᱥᱟᱵᱟ᱾ ᱥᱟᱹᱨᱥᱤ ᱨᱮᱱᱟᱜ ᱞᱳᱠᱮᱥᱚᱱ ᱞᱟᱹᱴᱩ ᱵᱟᱝ ᱦᱤᱡᱩᱜ ᱠᱟᱱᱟ᱾ ᱩᱱᱠᱤᱱ ᱦᱩᱰᱤᱧ ᱦᱩᱰᱤᱧ ᱜᱤᱫᱽᱨᱟᱹ ᱠᱤᱱ ᱦᱤᱡᱩᱜ ᱠᱟᱱᱟ, ᱩᱱᱠᱤᱱ ᱦᱚᱸ, ᱩᱱᱠᱤᱱ ᱦᱚᱸ ᱯᱩᱨᱱᱤᱭᱟ ᱛᱮᱠᱤᱱ ᱪᱟᱞᱟᱜ ᱠᱟᱱᱟ᱾ ᱯᱩᱨᱱᱤᱭᱟ ᱵᱟᱭᱯᱟᱥ ᱠᱟᱱᱟ ᱱᱚᱣᱟ ᱫᱚ᱾ ᱵᱚᱥ ᱞᱮ ᱧᱮᱞ ᱮᱫᱟ, ᱦᱤᱡᱩᱜ ᱠᱟᱱᱟ ᱥᱮ ᱵᱟᱝ ᱦᱤᱡᱩᱜ ᱠᱟᱱᱟ᱾ ᱱᱤᱛᱚᱜ ᱫᱚ ᱠᱟᱴᱷᱤᱭᱟᱨ ᱵᱟᱞᱟ ᱵᱚᱥ ᱞᱤᱧ ᱫᱮᱡ ᱟᱠᱟᱱᱟ᱾ ᱵᱚᱥ ᱠᱷᱚᱱ ᱞᱤᱧ ᱯᱷᱮᱰ ᱮᱱᱟ, ᱟᱫᱚ ᱱᱤᱛᱚᱜ ᱞᱤᱧ ᱢᱟᱱᱤᱦᱟᱨᱤ ᱨᱮᱱᱟᱜ ᱵᱚᱥ ᱤᱭᱟᱹ ᱞᱤᱧ ᱥᱟᱵᱟ ᱜᱟᱹᱰᱤ᱾ ᱚᱠᱟ ᱞᱟᱝ ᱠᱩᱞᱤ ᱠᱚᱣᱟ ᱭᱟ? ᱱᱤᱛᱚᱜ ᱫᱚ ᱱᱚᱜᱼᱚᱭ ᱢᱟᱱᱤᱦᱟᱨᱤ ᱱᱚᱣᱟ ᱜᱟᱝᱜᱟ ᱜᱷᱟᱴ ᱞᱤᱧ ᱛᱤᱭᱳᱜ ᱠᱮᱫᱟ᱾ ᱟᱨ ᱱᱚᱜᱼᱚᱭ ᱞᱳᱠᱮᱥᱚᱱ ᱟᱨᱦᱚᱸ ᱜᱟᱰᱟ ᱥᱮᱫ ᱩᱫᱩᱜ ᱯᱮᱭᱟ ᱦᱟᱸᱜ ᱟᱨᱦᱚᱸ ᱦᱟᱱᱛᱮ᱾ ᱟᱨ ᱫᱚᱠᱟᱱ ᱠᱟᱱᱟ, ᱱᱚᱣᱟ ᱫᱚ ᱵᱮᱲᱦᱟᱭ ᱛᱮᱧ ᱩᱫᱩᱜ ᱯᱮ ᱠᱟᱱᱟ ᱚᱱᱠᱟᱛᱮ᱾ ᱱᱤᱭᱟᱹ ᱫᱚ ᱴᱤᱠᱤᱴ ᱞᱤᱧ ᱠᱟᱴᱟᱣ ᱞᱟᱹᱜᱤᱫ ᱱᱤᱛᱚᱜ ᱫᱚ᱾ ᱦᱚᱲ ᱠᱚ ᱡᱟᱨᱣᱟ ᱠᱟᱱᱟ᱾ ᱱᱚᱜᱼᱚᱭ ᱧᱮᱞ ᱢᱟ᱾ ᱱᱚᱣᱟ ᱚᱠᱛᱮ ᱨᱮ ᱱᱚᱣᱟ ᱫᱚᱠᱚ ᱢᱮᱛᱟᱜᱼᱟ ᱢᱟᱹᱱᱦᱟᱹᱲᱤ ᱜᱷᱟᱴ᱾ ᱟᱨ ᱦᱚᱸ ᱚᱱᱠᱟᱛᱮ ᱱᱚᱰᱮ ᱴᱨᱟᱠ ᱩᱞᱴᱟᱹᱣ ᱠᱟᱱᱟ ᱟᱨ ᱥᱮ ᱱᱚᱰᱮ ᱜᱮ ᱜᱟᱹᱰᱤ ᱫᱚ ᱧᱟᱢᱚᱜᱼᱟ᱾ ᱦᱟᱱᱟ ᱟᱹᱰᱤ ᱛᱟᱵᱚᱜ ᱨᱮᱭᱟᱜ ᱯᱟᱞᱟ ᱞᱤᱧ ᱞᱟᱜᱟᱣ ᱠᱟᱫᱟ ᱟᱨ ᱟᱭᱢᱟ ᱦᱟᱱᱟ ᱠᱟᱛᱮ ᱞᱟᱹᱣᱠᱟᱹ ᱠᱚ ᱛᱤᱸᱜᱩ ᱠᱟᱫᱟ᱾ ᱟᱨ ᱱᱚᱣᱟ ᱥᱤᱫᱷᱟᱹ ᱫᱚ ᱵᱟᱡᱟᱨ ᱨᱟᱠᱟᱵ ᱮᱱᱟ᱾ ᱟᱭᱢᱟ ᱦᱚᱲ ᱠᱚ ᱦᱮᱡ ᱵᱟᱲᱟ ᱠᱟᱱᱟ᱾ ᱱᱚᱰᱮ ᱜᱮ ᱜᱟᱹᱰᱤ ᱞᱟᱜᱟᱣ ᱠᱟᱱᱟ ᱟᱨ ᱤᱧ ᱧᱮᱞ ᱦᱚᱪᱚᱭᱮᱫ ᱯᱮᱭᱟ᱾ ᱦᱟᱱᱮ ᱜᱟᱰᱟ ᱨᱮ ᱞᱟᱹᱣᱠᱟᱹ ᱟᱹᱰᱤ ᱥᱟᱺᱜᱤᱧ ᱨᱮ᱾ ᱦᱮᱸ? ᱡᱟᱦᱟᱡᱽ ᱞᱤᱧ ᱫᱮᱡᱚᱜ ᱞᱟᱹᱜᱤᱫ᱾ ᱧᱮᱞᱟ᱾ ᱱᱚᱣᱟ ᱡᱟᱦᱟᱡᱽ ᱠᱟᱱᱟ, ᱱᱚᱣᱟ ᱫᱚ ᱫᱟᱜ ᱡᱟᱦᱟᱡᱽ ᱠᱟᱱᱟ, ᱚᱱᱟ ᱞᱤᱧ ᱫᱮᱡᱚᱜ ᱞᱟᱹᱜᱤᱫ᱾ ᱟᱭᱢᱟ ᱰᱷᱮᱨ ᱦᱚᱲ ᱠᱚ ᱫᱮᱡ ᱠᱟᱱᱟ, ᱟᱹᱞᱤᱧ ᱦᱚᱸ ᱟᱹᱰᱤ ᱨᱟᱹᱥᱠᱟᱹ ᱞᱤᱧ ᱟᱹᱭᱠᱟᱹᱣ ᱫᱟ᱾ ᱫᱟᱜ ᱧᱮᱞ ᱛᱟᱦᱮᱱ ᱞᱟᱹᱣᱠᱟᱹ ᱚᱱᱟ ᱫᱚ ᱢᱮᱱᱟᱜᱼᱟ᱾ ᱟᱹᱰᱤ ᱯᱮᱨᱮᱡ ᱢᱳᱵᱟᱭᱤᱞ, ᱢᱮᱱᱫᱟ ᱢᱳᱵᱟᱭᱤᱞ ᱧᱩᱨᱦᱟᱹᱜ ᱛᱤᱧᱟᱹ ᱫᱟᱜ ᱨᱮ, ᱛᱟᱵᱟᱜ ᱩᱛᱟᱹᱨᱚᱜ ᱛᱤᱧᱟᱹ ᱥᱟᱱᱟᱢ᱾ ᱱᱚᱸᱰᱮ ᱠᱚ ᱫᱮᱡ ᱟᱠᱟᱱᱟ ᱦᱚᱲ, ᱡᱟᱦᱟᱡᱽ ᱞᱮ ᱫᱮᱡ ᱠᱟᱱᱟ ᱱᱚᱣᱟ ᱨᱮ, ᱦᱟᱱᱮ ᱫᱟᱜ ᱧᱮᱞ ᱞᱮᱠᱟ ᱞᱟᱹᱣᱠᱟᱹ ᱦᱟᱱᱮ ᱠᱟᱛᱮ ᱢᱮᱱᱟᱜᱼᱟ᱾ ᱠᱟᱱᱟ, ᱦᱚᱸᱜᱼᱚᱭ ᱯᱮ ᱧᱮᱞ ᱮᱫᱟ᱾ ᱯᱩᱨᱟᱹ ᱫᱟᱜ ᱢᱮᱱᱟᱜᱼᱟ, ᱟᱹᱰᱤ ᱵᱚᱛᱚᱨ ᱞᱤᱧ ᱟᱹᱭᱠᱟᱹᱣ ᱮᱫᱟ, ᱢᱳᱵᱟᱭᱤᱞ ᱧᱩᱨᱦᱟᱹ ᱫᱟᱲᱮᱭᱟᱜ ᱠᱟᱱᱟ᱾ ᱢᱮᱱ ᱧᱩᱨᱦᱟᱹᱜ ᱛᱤᱧᱟᱹ ᱢᱳᱵᱟᱭᱤᱞ ᱭᱟ᱾ ᱩᱫᱩᱜ ᱯᱮᱭᱟ ᱱᱚᱣᱟ ᱜᱟᱝᱜᱟ ᱨᱮᱱᱟᱜ ᱦᱟᱱᱠᱟᱛᱮ ᱞᱟᱹᱣᱠᱟᱹ ᱢᱮᱱᱟᱜᱼᱟ ᱚᱱᱟ ᱫᱚ᱾ ᱦᱮᱸ᱾ ᱩᱱᱠᱩ ᱚᱸᱰᱮ ᱠᱚ ᱰᱟᱹᱵᱽᱨᱟᱹᱜ ᱠᱟᱱᱟ, ᱦᱟᱹᱠᱩ ᱜᱚᱡ ᱠᱚᱣᱟ ᱩᱱᱠᱩ ᱚᱠᱟ ᱫᱚ᱾ ᱟᱨ ᱦᱟᱱᱛᱮ ᱫᱚ ᱟᱹᱰᱤ ᱵᱟᱛᱨᱟ ᱧᱮᱞᱚᱜ ᱠᱟᱱᱟ, ᱟᱹᱰᱤ ᱥᱟᱺᱜᱤᱧ ᱜᱮᱭᱟ ᱛᱮ᱾ ᱦᱤᱡᱩᱜ ᱠᱟᱱᱟ ᱦᱟᱱᱮ ᱦᱟᱱᱛᱮ ᱨᱮ᱾ ᱛᱤᱱᱟᱹᱜ ᱜᱷᱟᱹᱲᱤᱡ ᱞᱟᱜᱟᱜᱼᱟ? ᱟᱹᱰᱤ ᱡᱚᱞᱫᱤ ᱠᱟᱱᱟ ᱦᱟᱸᱜ᱾ ᱚᱱᱟ ᱠᱟᱱᱟ ᱜᱟᱝᱜᱟ ᱫᱚ᱾ ᱱᱚᱣᱟ ᱫᱚ ᱢᱤᱫᱴᱮᱱ ᱦᱳᱭ᱾ ᱚᱱᱟ ᱫᱚ ᱵᱷᱤᱛᱨᱤ ᱤᱧᱡᱤᱱ ᱠᱟᱱᱟ, ᱧᱮᱞ ᱫᱟᱵᱚᱱ᱾ ᱚᱱᱟ ᱫᱚ ᱵᱷᱤᱛᱨᱤ ᱨᱮᱱᱟᱜ ᱞᱳᱠᱮᱥᱚᱱ ᱠᱟᱱᱟ, ᱵᱷᱤᱛᱨᱤ ᱨᱮ ᱱᱚᱝᱠᱟ ᱫᱩᱲᱩᱵ ᱱᱚᱝᱠᱟ᱾ ᱫᱩᱲᱩᱵᱼᱟ ᱱᱚᱝᱠᱟ ᱢᱮᱱᱟᱜᱼᱟ, ᱱᱚᱝᱠᱟ᱾ ᱦᱟᱸᱰᱮ ᱫᱩᱲᱩᱵ ᱮᱱᱟ, ᱢᱤᱫ ᱴᱨᱟᱠ ᱠᱚ ᱞᱳᱰᱤᱝ ᱠᱟᱫᱟ, ᱯᱮᱭᱟ ᱯᱩᱱᱭᱟ ᱴᱨᱟᱠ ᱠᱚ ᱞᱳᱰᱤᱝ ᱠᱟᱫᱟ ᱦᱟᱱᱛᱮ ᱠᱷᱚᱱ᱾ ᱟᱹᱰᱤ ᱥᱟᱺᱜᱤᱧ ᱨᱮ ᱢᱮᱱᱟᱜᱼᱟ, ᱢᱤᱫᱴᱮᱡ ᱡᱟᱦᱟᱡᱽ ᱢᱮᱱᱟᱜᱼᱟ ᱚᱸᱰᱮ᱾ ᱩᱱᱠᱩ ᱜᱮ ᱟᱵᱚ ᱠᱚ ᱞᱟᱦᱟ ᱨᱮᱠᱚ ᱧᱮᱞ ᱠᱟᱱᱟ᱾ ᱚᱱᱟ ᱠᱚᱫᱚ ᱮᱠᱮᱱ ᱞᱟᱹᱣᱠᱟᱹ ᱠᱚ ᱫᱚᱦᱚ ᱠᱟᱫᱟ ᱚᱸᱰᱮ ᱵᱚᱱ ᱧᱮᱞᱟ᱾ ᱱᱚᱣᱟ ᱨᱮ ᱟᱹᱰᱤ ᱯᱮᱥᱮᱧᱡᱟᱨ ᱠᱚ ᱫᱩᱲᱩᱵ ᱠᱟᱱᱟ᱾ ᱚᱱᱠᱟᱛᱮ ᱞᱟᱹᱣᱠᱟᱹ ᱠᱚ ᱫᱚᱦᱚ ᱠᱟᱫᱟ᱾ ପାଣି ସେଲ୍, ପାଣି ଦୋଲ, ଥଣ୍ଡା ବାଲା ଥଣ୍ଡା ପାଣି ବୋତଲ। ଏ, ପାଣି ସେଲ୍, ପାଣି ଦୋଲ, ଥଣ୍ଡା ବାଲା ଥଣ୍ଡା ପାଣି ଦୋଲ, ପାଣି ସେଲ୍, ପାଣି ବୋତଲ। ପାଣି ସେଲ୍, ପାଣି ᱚᱱᱟ ᱢᱟ ᱦᱟᱱᱛᱮ ᱠᱚ ᱤᱫᱤᱭᱮᱫ ᱠᱟᱱ ᱜᱮᱭᱟ᱾ ᱦᱟᱱᱮ ᱚᱱᱟ ᱨᱮᱦᱚᱸ ᱵᱟᱭᱤᱠ᱾ ᱮ, ପାଣି ସେଲ୍। ᱚᱱᱟ ᱚᱸᱰᱮ ᱢᱤᱫᱴᱮᱱ ᱞᱟᱹᱣᱠᱟᱹ ᱠᱚ ᱤᱭᱟᱹ ᱠᱮᱫᱟ ᱟᱨᱦᱚᱸ᱾ ᱚᱸᱰᱮ ᱢᱤᱫᱴᱮᱱ ᱞᱟᱹᱣᱠᱟᱹ ᱠᱚ ᱪᱟᱹᱞᱩᱭ ᱠᱟᱱᱟ᱾ ᱪᱟᱹᱞᱩ ᱠᱮᱫᱟ ᱠᱚ᱾ ᱤᱧ ᱫᱚ ᱦᱟᱱᱮ ᱢᱟ ᱦᱟᱱᱛᱮ ᱠᱚ ᱤᱫᱤ ᱠᱮᱭᱟ᱾ ᱩᱱᱠᱩ ᱡᱚᱛᱚ ᱦᱚᱲ ᱛᱮᱜᱮ ᱧᱮᱞ ᱫᱟ, ᱟᱫᱚ ᱠᱚᱢ ᱵᱟᱞᱟ ᱥᱮᱫ ᱠᱚ ᱪᱟᱞᱟᱜ ᱠᱟᱱᱟ ᱥᱮ ᱵᱟᱝ? ᱦᱮᱸ᱾ ᱟᱨ ᱚᱸᱰᱮ ᱫᱩᱲᱩᱵ ᱮᱱᱟ ᱱᱚᱣᱟ ᱜᱟᱝᱜᱟ ᱟᱲᱮ ᱨᱮ᱾ ᱱᱚᱸᱰᱮ ᱫᱚ ᱜᱚᱡ ᱦᱚᱲ ᱠᱚ ᱟᱹᱜᱩᱭᱮᱫ ᱠᱚᱣᱟ ᱢᱩᱨᱫᱟᱹ, ᱟᱨ ᱚᱸᱰᱮ ᱠᱚ ᱨᱟᱯᱟᱜ ᱮᱫ ᱠᱚᱣᱟ, ᱟᱨ ᱚᱸᱰᱮ ᱠᱚ ᱰᱟᱹᱵᱽᱨᱟᱹᱜ ᱠᱟᱱᱟ᱾ ᱦᱟᱱᱮ ᱫᱷᱩᱶᱟᱹᱜ ᱠᱟᱱᱟ᱾ ᱵᱟᱝᱢᱟ ᱠᱟᱛᱷᱟ ᱱᱚᱰᱮ ᱫᱚ ᱵᱚᱞᱮ ᱩᱱᱠᱩ ᱫᱚ ᱥᱮᱨᱢᱟ ᱨᱟᱡᱽ ᱠᱚ ᱧᱟᱢ ᱮᱫᱟ, ᱫᱤᱠᱩᱣᱟᱜ ᱯᱟᱹᱛᱭᱟᱹᱣ ᱱᱚᱰᱮ ᱢᱮᱱᱟᱜ ᱛᱟᱠᱚᱣᱟ ᱚᱱᱠᱟ᱾ ᱱᱚᱰᱮ ᱠᱚ ᱨᱟᱯᱟᱜ ᱠᱚᱣᱟ ᱜᱷᱟᱴ ᱨᱮ, ᱟᱹᱰᱤ ᱟᱭᱢᱟ ᱟᱭᱢᱟ ᱡᱚᱜᱚᱡ ᱠᱚ ᱟᱹᱜᱩ ᱠᱚᱣᱟ, ᱚᱸᱰᱮ ᱫᱚ ᱠᱚ ᱨᱟᱯᱟᱜ ᱠᱚᱣᱟ᱾ ᱟᱨ ᱱᱚᱰᱮ ᱠᱚ ᱨᱟᱯᱟᱜ ᱠᱚᱣᱟ, ᱟᱨ ᱚᱸᱰᱮ ᱠᱚ ᱰᱟᱹᱵᱽᱨᱟᱹᱜᱼᱟ ᱫᱟᱜ ᱨᱮ, ᱧᱩ ᱦᱚᱸᱠᱚ ᱧᱩᱭᱟ ᱚᱸᱰᱮ, ᱚᱱᱟ ᱫᱟᱜ ᱠᱚ ᱤᱫᱤᱭᱟ ᱚᱲᱟᱜ ᱛᱮ, ᱯᱩᱡᱟᱹ ᱠᱚ ᱯᱩᱡᱟᱹᱭᱟ᱾ ᱱᱚᱣᱟ ᱫᱚ ᱟᱹᱰᱤ ᱥᱚᱱᱚᱛ ᱫᱟᱜ ᱠᱟᱱᱟ ᱵᱚᱞᱮ ᱢᱮᱱᱛᱮ᱾ ᱟᱨ ᱚᱱᱮ ᱚᱱᱠᱟ ᱫᱚ ᱵᱚᱞᱮ ᱛᱤᱱᱟᱹᱜ ᱜᱟᱱᱫᱟ ᱢᱮᱱᱟᱜᱼᱟ, ᱫᱟᱜ ᱢᱮᱱᱟᱜᱼᱟ, ᱚᱱᱮ ᱟᱹᱰᱤ ᱜᱟᱱᱫᱟ ᱠᱟᱱᱟ ᱫᱟᱜ ᱫᱚ, ᱪᱮᱫ ᱠᱚᱪᱚ ᱜᱤᱰᱤ ᱠᱟᱫᱟ ᱚᱱᱮ ᱚᱱᱠᱟᱛᱮ ᱡᱚᱢᱟᱜ᱾ ᱟᱨ ᱩᱱᱠᱩ ᱠᱚᱫᱚ ᱚᱱᱟ ᱯᱟᱹᱛᱭᱟᱹᱣ ᱢᱮᱱᱟᱜ ᱛᱟᱠᱚᱣᱟ ᱡᱮ ᱱᱚᱰᱮ ᱜᱮ᱾ ᱱᱤᱛᱚᱜ ᱦᱚᱸ ᱢᱤᱫᱴᱮᱡ ᱜᱚᱜ ᱟᱹᱜᱩ ᱠᱮᱫᱮᱭᱟ, ᱚᱸᱰᱮ ᱵᱚᱱ ᱩᱫᱩᱜ ᱧᱮᱞ ᱠᱟᱱᱟᱭ, ᱚᱸᱰᱮ ᱫᱷᱩᱶᱟᱹᱜ ᱠᱟᱱᱟ ᱚᱸᱰᱮ᱾ ᱚᱱᱮ ᱟᱨ ᱢᱤᱫᱴᱮᱡ ᱜᱚᱜ ᱟᱹᱜᱩ ᱠᱮᱫᱮᱭᱟ, ᱱᱤᱛᱚᱜ ᱠᱚ ᱫᱚᱦᱚ ᱠᱟᱫᱮᱭᱟ ᱚᱸᱰᱮ, ᱩᱱᱤ ᱯᱩᱨᱟᱹ ᱠᱚ ᱨᱟᱯᱟᱜᱮᱭᱟ᱾ ᱱᱚᱰᱮ ᱫᱚ ᱵᱩᱡᱷᱟᱹᱣ ᱠᱟᱢ ᱫᱤᱱ ᱯᱨᱚᱛᱤᱫᱤᱱ ᱨᱮᱡᱮᱢ ᱦᱤᱞᱳᱜ ᱠᱚ ᱨᱟᱯᱟᱜ ᱠᱚᱣᱟ ᱱᱚᱰᱮ ᱫᱚ᱾ ᱟᱨ ᱦᱤᱡᱩᱜ ᱞᱟᱦᱟ ᱨᱮᱧ ᱩᱫᱩᱜ ᱵᱮᱱᱟ ᱥᱟᱯᱷᱟ ᱛᱮ ᱦᱟᱸᱜ ᱱᱚᱰᱮ, ᱨᱩᱣᱟᱹᱲ ᱦᱤᱡᱩᱜ ᱟᱹᱧ᱾ ᱱᱤᱛᱚᱜ ᱡᱟᱦᱟᱡᱽ ᱠᱚ ᱪᱟᱹᱞᱩ ᱠᱮᱫᱟ, ᱟᱨ ᱪᱟᱹᱞᱩ ᱠᱮᱫᱟ ᱠᱚ ᱱᱤᱛᱚᱜ ᱫᱚ, ᱟᱨ ᱢᱚᱰᱷᱟ ᱮᱱᱟᱞᱮ ᱱᱤᱛᱚᱜ ᱫᱚ ᱱᱚᱣᱟ ᱡᱟᱦᱟᱡᱽ ᱨᱮ᱾ ᱱᱚᱣᱟ ᱫᱚ ᱤᱧᱡᱤᱱ ᱠᱟᱱᱟ, ᱱᱚᱣᱟ ᱫᱚ ᱟᱞᱮ ᱞᱮ ᱫᱮᱡ ᱠᱟᱱᱟ, ᱫᱚ ᱰᱤᱵᱟᱹ ᱠᱟᱱᱟ ᱱᱚᱣᱟ ᱫᱚ᱾ ᱮᱭ ᱢᱟᱱᱮ ᱥᱟᱵ᱾ ᱦᱟᱱᱮ ᱯᱮ ᱧᱮᱞᱮᱫ ᱠᱟᱱᱟ, ᱦᱤᱡᱩᱜ ᱠᱟᱱᱟ ᱟᱨᱚ ᱚᱱᱠᱟᱱᱟᱜ ᱡᱟᱦᱟᱡᱽ᱾ ᱞᱟᱹᱣᱠᱟᱹ ᱠᱟᱱᱟ ᱚᱱᱟ ᱫᱚ᱾ ᱦᱮᱸ, ᱛᱚᱵᱮ ᱜᱟᱹᱰᱤ ᱤᱭᱟᱹ ᱦᱟᱱᱮ ᱱᱚᱛᱮ ᱜᱮ ᱥᱟᱢᱟᱝ ᱠᱟᱱᱟ ᱦᱟᱱᱮ᱾ ᱦᱟᱱᱮ ᱰᱨᱟᱭᱵᱷᱟᱨ ᱠᱟᱱᱟᱭ, ᱧᱮᱞ ᱯᱮ᱾ ᱦᱟᱱᱮ ᱰᱨᱟᱭᱵᱷᱟᱨ ᱠᱟᱱᱟᱭ, ᱦᱮᱸᱫᱮ ᱜᱮ ᱧᱮᱞᱚᱜ ᱠᱟᱱᱟ᱾ ᱚᱱᱟ ᱜᱮ ᱯᱟᱸᱠ ᱟᱹᱪᱩᱨ ᱫᱟ ᱚᱸᱰᱮ ᱠᱷᱚᱡ ᱫᱚ᱾ ᱪᱟᱹᱞᱩ ᱦᱩᱭᱩᱜᱼᱟ, ᱟᱹᱰᱤ ᱵᱟᱛᱨᱟ ᱧᱮᱞᱚᱜ ᱠᱟᱱᱟ᱾ ᱩᱱᱠᱩ ᱠᱚ ᱦᱮᱡ ᱮᱱᱟ᱾ ᱦᱮᱸ, ᱚᱱᱟ ᱡᱚᱛᱚ ᱠᱷᱚᱡ ᱨᱟᱥᱛᱟ ᱨᱮ᱾ ᱵᱟᱭ ᱱᱤᱭᱟᱹ᱾ ᱦᱤᱡᱩᱜ ᱠᱟᱱᱟ, ᱪᱟᱞᱟᱜ ᱠᱟᱱᱟ, ᱛᱤᱸᱜᱩ ᱠᱟᱫᱟ ᱠᱚ᱾ ᱥᱮ ᱚᱲᱟᱜ ᱠᱟᱱᱟ ᱯᱩᱨᱟᱹ, ᱥᱮᱢ ᱥᱮᱢ ᱚᱲᱟᱜ ᱠᱚ ᱵᱮᱱᱟᱣ ᱠᱟᱫᱟ, ᱦᱟᱝ? ᱚᱲᱟᱜ ᱠᱟᱱ, ᱥᱮᱢ ᱚᱲᱟᱜ ᱠᱚ ᱵᱮᱱᱟᱣ ᱠᱟᱫᱟ ᱛᱤᱱ ᱨᱮᱜᱮ᱾ ᱦᱟᱱᱮ ᱡᱟᱦᱟᱸ ᱪᱚᱴ ᱨᱮ ᱚᱱᱮ ᱚᱲᱟᱜ ᱠᱚ ᱵᱮᱱᱟᱣ ᱠᱟᱫᱟ, ᱯᱩᱨᱟᱹ ᱥᱮᱢ ᱚᱲᱟᱜ ᱠᱟᱱᱟ, ᱵᱷᱤᱛᱨᱤ ᱠᱟᱱᱟ, ᱵᱷᱤᱛᱨᱤ ᱢᱮᱱᱟᱜᱼᱟ᱾ ᱪᱟᱞᱟᱜ ᱠᱟᱱᱟ᱾ ᱪᱟᱞᱟᱜ ᱚᱱᱟ ᱴᱨᱟᱠ ᱠᱚ ᱞᱳᱰᱤᱝ ᱮᱫᱟ ᱚᱸᱰᱮ ᱫᱚ᱾ ᱦᱟᱸᱰᱮ ᱠᱚ ᱵᱮᱱᱟᱣ ᱠᱟᱱᱟ ᱦᱟᱱᱮ, ᱦᱟᱝ? ᱦᱟᱱᱮ, ᱦᱟᱱᱮ ᱯᱟᱭᱟ᱾ ᱚ ᱛᱮᱨᱤ ᱫᱚ ᱟᱹᱰᱤ ᱠᱷᱟᱛᱟᱨᱱᱟᱠ ᱵᱮᱱᱟᱣ ᱫᱟᱭᱟ᱾ ᱡᱟᱦᱟᱸ ᱪᱚᱴ ᱨᱮ ᱠᱤᱨᱟᱹᱱ ᱠᱚ ᱫᱚᱦᱚ ᱠᱟᱫᱟ ᱟᱨ ᱚᱸᱰᱮ ᱠᱷᱚᱡ ᱠᱚ ᱤᱭᱟᱹ ᱠᱚ ᱵᱮᱱᱟᱣ ᱫᱟ, ᱪᱮᱫ ᱠᱚ ᱢᱮᱛᱟᱭᱟ? ᱦᱮᱸ, ᱯᱟᱭᱟ ᱠᱚ ᱨᱟᱠᱟᱵ ᱫᱟ ᱟᱹᱰᱤ ᱛᱟᱜᱲᱟ᱾ ᱢᱮ, ᱠᱭᱟ ᱵᱤᱜᱽᱜᱟᱱᱤᱠ ᱢᱮᱱᱟᱜ ᱠᱚᱣᱟ ᱱᱚᱰᱮ᱾ 100 ᱢᱮᱱᱟᱜᱼᱟ, ᱧᱮᱞ ᱢᱮ᱾ ᱡᱟᱦᱟᱸ ᱪᱚᱴ ᱨᱮ ᱢᱮᱱᱟᱜᱼᱟ, ᱦᱟᱝ? ᱡᱟᱦᱟᱸ ᱪᱚᱴ ᱨᱮ ᱠᱤᱨᱟᱹᱱ ᱜᱟᱹᱰᱤ ᱢᱮᱱᱟᱜᱼᱟ ᱟᱨ ᱚᱸᱰᱮ ᱜᱮ ᱯᱟᱭᱟ ᱠᱚ ᱵᱮᱱᱟᱣ ᱫᱟ, ᱯᱩᱞ ᱨᱮᱱᱟᱜ ᱛᱮᱭᱟᱨᱤᱜ ᱠᱟᱱᱟ ᱱᱚᱣᱟ ᱫᱚ᱾ ᱜᱟᱝᱜᱟ ᱨᱮᱱᱟᱜ ᱦᱟᱸᱰᱮ, ᱦᱟᱱᱮ, ᱦᱟᱸᱰᱮ ᱠᱚ ᱡᱚᱲᱟᱣ ᱠᱚ᱾ ᱦᱟᱱᱮ, ᱚᱱᱟ ᱫᱚ ᱯᱩᱞ ᱵᱮᱱᱟᱜ ᱠᱟᱱᱟ ᱜᱟᱝᱜᱟ ᱨᱮ᱾ ᱤᱥᱠᱮ ᱵᱟᱫ ᱱᱟ ᱡᱟᱦᱟᱸᱭ ᱫᱚ ᱟᱹᱰᱤ ᱠᱚᱢ ᱠᱚ, ᱡᱟᱦᱟᱸᱭ ᱫᱚ ᱵᱚᱱᱫᱚᱜᱼᱟ, ᱵᱟᱝ ᱪᱟᱞᱟᱜᱼᱟ, ᱚᱱᱟ ᱜᱮ ᱵᱟᱨᱟᱵᱚᱨ ᱜᱮ ᱯᱩᱞ ᱵᱮᱱᱟᱣ ᱞᱮᱱᱠᱷᱟᱡ ᱫᱚ᱾ ᱟᱨ ᱚᱱᱟ ᱢᱮᱥᱤᱱ ᱠᱚ ᱰᱷᱟᱹᱞᱟᱹᱭᱟᱜ ᱠᱟᱱᱟ ᱦᱟᱸᱰᱮ ᱦᱟᱸᱰᱮ᱾ ᱚᱸᱰᱮ ᱠᱚ ᱰᱷᱟᱹᱞᱟᱹᱭᱟ ᱤᱫᱤᱭᱮᱫᱟ ᱚᱸᱰᱮ ᱫᱚ᱾ ᱟᱨ ᱦᱟᱸᱰᱮ ᱠᱷᱚᱡ ᱢᱮᱱᱠᱷᱟᱱ ᱟᱹᱰᱤ ᱡᱤᱞᱤᱧ ᱱᱚᱣᱟ ᱯᱩᱞ ᱵᱮᱱᱟᱜ ᱠᱟᱱᱟ, ᱟᱹᱰᱤ ᱡᱤᱞᱤᱧ ᱯᱩᱞ ᱜᱮ ᱦᱩᱭᱩᱜᱼᱟ᱾ ᱦᱟᱸᱰᱮ ᱠᱷᱚᱡ ᱠᱚ ᱵᱮᱱᱟᱣ ᱟᱹᱜᱩ ᱠᱮᱫᱟ ᱱᱚᱣᱟ ᱢᱟ ᱵᱟᱲᱟᱭ ᱯᱮ ᱛᱤᱱᱟᱹᱜ ᱡᱤᱞᱤᱧ ᱢᱮᱱᱟᱜᱼᱟ᱾ ᱦᱮᱸ, ᱦᱟᱸᱰᱮ ᱠᱚ ᱨᱟᱠᱟᱵ᱾ ᱦᱟᱥᱟ ᱠᱚ ᱢᱤᱞᱟᱹᱣ ᱮᱫᱟ ᱚᱸᱰᱮ ᱫᱚ᱾ ᱟᱹᱰᱤ ᱡᱤᱞᱤᱧ ᱯᱩᱞ ᱢᱮᱱᱟᱜᱼᱟ ᱭᱟ᱾ ᱚᱸᱰᱮ ᱠᱚ ᱡᱚᱲᱟᱣᱟ ᱦᱟᱱᱟ ᱥᱟᱨ ᱦᱟᱸᱜ, ᱚᱸᱰᱮ ᱫᱚ᱾ ᱫᱟᱥᱟᱣ ᱠᱟᱱᱟ᱾ ᱱᱚᱰᱮ ᱜᱮ ᱵᱷᱤᱰᱤᱭᱳ ᱥᱩᱴ ᱞᱟᱹᱜᱤᱫ ᱫᱚ ᱟᱹᱰᱤ ᱵᱟᱛᱨᱟ ᱞᱳᱠᱮᱥᱚᱱ ᱠᱟᱱᱟ, ᱵᱚᱞᱮ ᱟᱹᱰᱤ ᱢᱚᱡᱽ ᱧᱮᱞᱚᱜ ᱠᱟᱱᱟ ᱱᱚᱰᱮ ᱫᱚ᱾ ᱥᱩᱴ ᱪᱟᱞᱟᱜ ᱠᱟᱱᱟ, ᱳ ᱵᱟᱛᱨᱟ ᱧᱮᱞᱚᱜᱼᱟ᱾ ᱰᱟᱭᱨᱮᱠᱴ ᱰᱨᱳᱱ ᱠᱮᱢᱮᱨᱟ ᱞᱮᱠᱟ ᱱᱚᱝᱠᱟ ᱥᱮ᱾ ᱱᱚᱰᱮ ᱫᱚ ᱜᱷᱟᱴ ᱞᱮ ᱛᱤᱭᱳᱜ ᱮᱫᱟ ᱦᱟᱸᱜ᱾ ᱪᱟᱵᱟᱭᱮᱱᱟ ᱥᱮ ᱵᱟᱭ ᱪᱟᱵᱟᱭᱮᱱᱟ ᱚᱸᱰᱮ? ᱦᱮᱸ᱾ ᱦᱮᱸ᱾ ᱚᱱᱮ ᱢᱤᱫᱴᱮᱡ ᱡᱟᱦᱟᱡᱽ, ᱚᱱᱟ ᱫᱚ ᱜᱷᱟᱴ ᱞᱮ ᱛᱤᱭᱳᱜ ᱧᱚᱜ ᱠᱮᱫᱟ ᱦᱟᱸᱜ, ᱟᱨ ᱜᱷᱟᱴ ᱞᱮ ᱞᱟᱦᱟ ᱠᱷᱚᱱ ᱢᱤᱫᱴᱮᱡ ᱞᱟᱹᱣᱠᱟᱹ ᱞᱟᱜᱟᱣ ᱜᱮ ᱛᱟᱦᱮᱸ ᱠᱟᱱᱟ ᱚᱸᱰᱮ᱾ ᱡᱟᱦᱟᱡᱽ ᱞᱟᱜᱟᱣ ᱜᱮ ᱢᱮᱱᱟᱜᱼᱟ ᱱᱚᱸᱰᱮ ᱨᱮ᱾ ᱵᱟᱨᱭᱟ ᱢᱮᱱᱟᱜᱼᱟ, ᱵᱟᱨᱭᱟ ᱡᱟᱦᱟᱡᱽ ᱢᱮᱱᱟᱜᱼᱟ᱾ ᱟᱭᱢᱟ ᱦᱚᱲ ᱠᱚ ᱫᱮᱡ ᱠᱟᱱ ᱛᱟᱦᱮᱱᱟ, ᱱᱤᱛᱚᱜ ᱠᱚ ᱯᱷᱮᱰᱚᱜ ᱠᱟᱱᱟ᱾ ᱱᱤᱛᱚᱜ ᱫᱚ ᱛᱤᱱᱟᱹᱜ ᱞᱟᱹᱴᱩ ᱛᱟᱦᱮᱸ ᱠᱟᱱᱟ, ᱛᱤᱱᱟᱹᱜ ᱰᱷᱮᱨ ᱦᱚᱲ ᱠᱚ ᱠᱷᱟᱪᱟᱣ ᱠᱟᱱᱟ, ᱵᱟᱯ ᱨᱮ᱾ ᱟᱹᱰᱤ ᱥᱟᱺᱜᱤᱧ ᱠᱷᱚᱱ ᱞᱮ ᱦᱮᱡ ᱮᱱᱟ᱾ ᱦᱟᱸᱰᱮ ᱢᱤᱫᱴᱮᱡ ᱥᱴᱮᱥᱚᱱ ᱢᱮᱱᱟᱜᱼᱟ, ᱚᱸᱰᱮᱱᱟᱜ ᱞᱟᱹᱣᱠᱟᱹ ᱥᱴᱮᱥᱚᱱ ᱢᱤᱫᱴᱮᱡ ᱱᱚᱸᱰᱮ ᱢᱮᱱᱟᱜᱼᱟ᱾ ᱢᱟ ᱛᱚᱵᱮ ᱟᱨᱦᱚᱸ ᱚᱱᱠᱟ ᱜᱮ ᱟᱜᱮ ᱥᱮᱱᱟᱜ ᱯᱨᱳᱜᱨᱟᱢ ᱩᱫᱩᱜ ᱵᱚᱱᱟᱹᱧ ᱵᱮᱱᱟᱣ ᱠᱟᱛᱮ᱾ ᱦᱮᱸ, ᱱᱤᱛᱚᱜ ᱫᱚ ᱥᱴᱮᱥᱚᱱ ᱞᱤᱧ ᱪᱟᱞᱟᱜ ᱠᱟᱱᱟ᱾ ᱱᱤᱛᱚᱜ ᱫᱚ ᱫᱮᱡ ᱠᱟᱱᱟᱞᱤᱧ ᱟᱨ ᱞᱟᱹᱣᱠᱟᱹ ᱠᱚᱞᱤᱧ ᱯᱷᱮᱰ ᱮᱱᱟ, ᱞᱟᱹᱣᱠᱟᱹ ᱨᱮᱱᱟᱜ ᱢᱟᱡᱟ ᱞᱤᱧ ᱦᱟᱛᱟᱣ ᱠᱮᱫᱟ᱾ ᱞᱟᱹᱣᱠᱟᱹ ᱨᱮ ᱫᱮᱡ ᱠᱟᱱ ᱞᱮᱠᱟ ᱵᱟᱹᱞᱤᱧ ᱟᱹᱭᱠᱟᱹᱣ ᱞᱮᱫᱟ᱾ ᱦᱚᱭ ᱫᱚ ᱵᱟᱝ ᱠᱟᱛᱮ᱾ ᱱᱤᱛᱚᱜ ᱫᱚ ᱱᱚᱣᱟ ᱥᱟᱦᱮᱵᱽᱜᱚᱸᱡᱽ ᱡᱚᱝᱥᱚᱱ ᱞᱤᱧ ᱦᱮᱡ ᱮᱱᱟ, ᱦᱟᱱᱮ ᱵᱚᱱ ᱧᱮᱞᱮᱫ ᱠᱟᱱ᱾ ᱚᱱᱟ ᱴᱨᱮᱱ ᱠᱚ ᱛᱤᱸᱜᱩ ᱠᱟᱜᱼᱟ ᱠᱚ᱾ ᱟᱨ ᱦᱟᱸᱰᱮ ᱱᱚᱨᱮᱱᱫᱨᱚ ᱢᱳᱫᱤᱭᱟᱜ ᱪᱮᱫ ᱪᱚ ᱢᱤᱴᱤᱝ ᱦᱩᱭᱩᱜ ᱠᱟᱱᱟ᱾ ᱚᱠᱟ ᱥᱮᱫ ᱪᱟᱞᱟᱜ ᱭᱟ? ᱱᱚᱝᱠᱟ ᱥᱮ ᱚᱠᱟ ᱥᱮᱫ ᱠᱟᱛᱮᱭᱟ? ᱛᱤᱸᱜᱩ ᱠᱟᱱᱟ ᱠᱚ᱾ ᱯᱷᱳᱴᱳ ᱫᱚ ᱵᱟᱞᱟᱝ ᱠᱷᱤᱪᱟᱹᱣᱟ? ᱦᱮᱸ? ᱯᱷᱳᱴᱳ ᱞᱟᱝ ᱠᱷᱤᱪᱟᱹᱣᱟ? ᱠᱷᱤᱪᱟᱹᱣ ᱜᱮ ᱜᱟᱱᱚᱜᱼᱟ᱾